ᱜᱟᱛᱮ ᱠᱚ ᱥᱟᱱᱟᱢ ᱜᱮ ᱡᱚᱦᱟᱨ᱾ ᱟᱨ ᱦᱚᱸᱜᱼᱚᱭ ᱛᱮᱦᱮᱧ ᱦᱟᱸᱜ ᱤᱭᱩ ᱯᱤ ᱨᱮᱱᱟᱜ ᱚᱠᱟ ᱥᱟᱨᱱᱟᱛᱷ ᱨᱮ, ᱚᱸᱰᱮ ᱞᱮ ᱪᱟᱞᱟᱜᱼᱟ᱾ ᱟᱨ ᱚᱸᱰᱮ ᱵᱩᱫᱽᱫᱷᱚ ᱢᱚᱱᱫᱤᱨ, ᱯᱟᱨᱠ ᱟᱨ ᱵᱟᱨᱟᱱᱚᱥᱤ ᱨᱮ ᱞᱮ ᱫᱟᱬᱟᱭᱟ᱾ ᱟᱨ ᱚᱠᱟ ᱠᱚᱨᱮ ᱪᱮᱫ ᱠᱚ ᱦᱟᱸᱜ ᱢᱚᱡᱽ ᱢᱚᱡᱽ ᱡᱤᱱᱤᱥ ᱤᱧ ᱧᱮᱞ ᱦᱚᱪᱚ ᱵᱚᱱᱟ, ᱚᱱᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱧᱮᱞ ᱵᱷᱮᱫ ᱨᱮᱜᱮ ᱛᱟᱦᱮᱱ᱾ ᱱᱚᱜᱼᱚᱭ ᱱᱤᱛᱚᱜ ᱫᱚ ᱟᱞᱮ ᱵᱩᱫᱽᱫᱷᱚ ᱱᱚᱰᱮ ᱥᱟᱨᱱᱟᱛᱷ ᱞᱮ ᱥᱮᱴᱮᱨᱮᱱᱟ᱾ ᱟᱨ ᱱᱚᱰᱮ ᱱᱚᱜᱼᱚᱭ ᱵᱩᱫᱽᱫᱷᱚ ᱛᱷᱤᱢ ᱯᱟᱨᱠ ᱟᱲᱟᱜ ᱫᱚ ᱱᱚᱰᱮ ᱵᱷᱤᱛᱨᱤ ᱦᱟᱸᱜ ᱤᱧ ᱵᱚᱞᱚᱜ ᱠᱟᱱᱟ, ᱧᱮᱞ ᱦᱚᱪᱚ ᱵᱚᱱᱟ᱾ ᱱᱚᱰᱮ ᱥᱟᱨᱱᱟᱛᱷ ᱨᱮ, ᱤᱭᱩ ᱯᱤ ᱨᱮᱞᱮ ᱦᱮᱡ ᱠᱟᱱᱟ, ᱥᱟᱨᱱᱟᱛᱷ ᱨᱮ ᱛᱮ ᱵᱚᱞᱚᱜ ᱦᱩᱭᱩᱜᱼᱟ᱾ ᱱᱚᱜᱼᱚᱭ ᱢᱚᱱᱫᱤᱨ ᱠᱟᱱᱟ, ᱚᱱᱟ ᱫᱚ ᱵᱩᱫᱽᱫᱷᱚ ᱢᱚᱱᱫᱤᱨ᱾ ᱱᱚᱜᱼᱚᱭ ᱵᱩᱫᱽᱫᱷᱚ ᱢᱚᱱᱫᱤᱨ ᱱᱚᱰᱮ ᱞᱮ ᱛᱤᱭᱟᱹᱜ ᱠᱟᱫᱟ᱾ ᱱᱚᱰᱮᱱᱟᱜ ᱧᱮᱞ ᱦᱚᱪᱚ ᱵᱚᱱᱟᱹᱧ ᱪᱮᱫ ᱠᱚ ᱦᱮᱱᱟᱜᱼᱟ, ᱪᱮᱫ ᱠᱚ ᱵᱟᱹᱱᱩᱜᱼᱟ, ᱚᱱᱟ ᱧᱮᱧᱮᱞ ᱵᱷᱮᱫ ᱨᱮᱜᱮ ᱛᱟᱦᱮᱱ ᱛᱟᱵᱚᱱ ᱯᱮ᱾ ᱱᱚᱰᱮ ᱯᱮ ᱧᱮᱞ ᱫᱟᱲᱮᱭᱟᱜ ᱠᱟᱱᱟ, ᱟᱹᱰᱤ ᱵᱷᱤᱲ ᱠᱟᱱᱟ ᱱᱚᱣᱟ ᱫᱚ᱾ ᱱᱚᱜᱼᱚᱭ ᱵᱩᱫᱽᱫᱷᱚ ᱢᱚᱱᱫᱤᱨ ᱱᱚᱰᱮ ᱤᱭᱩ ᱯᱤ ᱨᱮᱱᱟᱜ ᱥᱟᱨᱱᱟᱛᱷ ᱨᱮ᱾ ᱟᱨ ᱱᱚᱰᱮ ᱫᱚ ᱥᱟᱶᱛᱮ ᱯᱷᱚᱨᱮᱱᱟᱨ ᱦᱚᱸᱠᱚ ᱦᱮᱡ ᱠᱟᱱᱟ ᱱᱚᱰᱮ ᱧᱮᱧᱮᱞ, ᱟᱹᱰᱤ ᱯᱷᱮᱢᱟᱥ ᱡᱟᱭᱜᱟ ᱠᱟᱱᱟ᱾ ᱵᱷᱤᱲ ᱦᱚᱲ, ᱟᱨ ᱟᱞᱮ ᱦᱚᱸᱜᱼᱚᱭ ᱞᱮ ᱞᱟᱭᱤᱱ ᱟᱠᱟᱱᱟ ᱱᱚᱛᱮ ᱵᱷᱤᱲ ᱱᱚᱣᱟ ᱤᱭᱟᱹ ᱨᱮ᱾ ᱱᱚᱣᱟ ᱢᱚᱱᱫᱤᱨ ᱯᱮ ᱧᱮᱞ ᱫᱟᱲᱮᱭᱟᱜ ᱠᱟᱱᱟ, ᱟᱹᱰᱤ ᱟᱹᱰᱤ ᱩᱥᱩᱞ ᱠᱟᱱᱟ ᱮᱠᱫᱚᱢ ᱦᱟᱱᱮ ᱵᱩᱫᱽᱫᱷᱚ ᱢᱚᱱᱫᱤᱨ᱾ ᱚᱠᱟ ᱫᱚ ᱥᱟᱨᱱᱟᱛᱷ ᱨᱮ ᱦᱮᱱᱟᱜᱼᱟ, ᱤᱭᱩ ᱯᱤ ᱨᱮ, ᱚᱸᱰᱮ ᱱᱤᱛᱚᱜ ᱫᱟᱬᱟᱱ ᱠᱚ ᱟᱹᱜᱩ ᱟᱠᱟᱫ ᱞᱮᱭᱟ᱾ ᱟᱹᱰᱤ ᱵᱷᱤᱲ ᱦᱚᱲ ᱱᱚᱰᱮ ᱮᱠᱫᱚᱢ ᱱᱚᱜᱼᱚᱭ ᱠᱚ ᱞᱟᱭᱤᱱ ᱦᱚᱪᱚ ᱟᱠᱟᱫ ᱞᱮᱭᱟ᱾ ᱟᱨ ᱪᱮᱫ ᱤᱭᱟᱹ ᱨᱮᱠᱚ ᱞᱟᱭᱤᱱ ᱦᱚᱪᱚ ᱟᱠᱟᱫ ᱞᱮᱭᱟ, ᱚᱱᱟ ᱦᱟᱸᱜ ᱤᱧ ᱞᱟᱹᱭ ᱟᱵᱚᱱᱟ᱾ ᱦᱟᱱᱛᱮ ᱵᱷᱤᱛᱨᱤ ᱦᱟᱸᱜ ᱞᱮ ᱵᱚᱞᱚᱜᱼᱟ, ᱦᱟᱱᱛᱮ ᱨᱮ ᱦᱮᱱᱟᱜᱼᱟ ᱪᱮᱫ ᱠᱚᱪᱚᱝ, ᱟᱨ ᱚᱱᱟ ᱦᱟᱸᱜ ᱤᱧ ᱧᱮᱞ ᱦᱚᱪᱚ ᱵᱚᱱᱟ᱾ ᱢᱤᱫ ᱜᱷᱟᱹᱲᱤ ᱧᱮᱧᱮᱞ ᱵᱷᱮᱫ ᱨᱮ ᱛᱟᱦᱮᱱ ᱯᱮ, ᱪᱮᱫ ᱠᱚ ᱦᱮᱱᱟᱜᱼᱟ ᱚᱱᱟᱧ ᱧᱮᱞ ᱦᱚᱪᱚ ᱵᱚᱱᱟ᱾ ᱢᱮᱱᱟᱜ ᱞᱮᱭᱟ ᱟᱭᱢᱟ᱾ ᱦᱳᱭ, ᱱᱚᱸᱰᱮ ᱠᱚ ᱞᱟᱭᱤᱱ ᱦᱚᱪᱚ ᱟᱠᱟᱫ ᱞᱮ ᱛᱟᱦᱮᱱ, ᱟᱫᱚ ᱱᱚᱜᱼᱚᱭ ᱞᱟᱭᱤᱱ ᱞᱟᱭᱤᱱ ᱞᱮ ᱪᱟᱞᱟᱜ ᱠᱟᱱᱟ᱾ ᱟᱨ ᱱᱚᱜᱼᱚᱭ ᱢᱚᱱᱫᱤᱨ ᱵᱮᱠ ᱥᱟᱭᱤᱰ ᱠᱷᱚᱱ ᱱᱚᱜᱼᱚᱭ ᱛᱤᱱᱟᱹᱜ ᱪᱚᱴ ᱯᱮ ᱧᱮᱞ ᱫᱟᱲᱮᱭᱟᱜ ᱠᱟᱱᱟ᱾ ᱦᱟᱱᱛᱮ ᱞᱟᱦᱟ ᱥᱮᱫ ᱨᱮ ᱵᱟᱝ ᱫᱚᱠᱚ ᱴᱤᱠᱤᱴ ᱮᱫ, ᱵᱟᱹᱧ ᱞᱟᱹᱭ ᱫᱟᱲᱮᱭᱟᱜᱼᱟ᱾ ᱚᱱᱛᱮ ᱦᱟᱸᱜ ᱤᱧ ᱧᱮᱞ ᱦᱚᱪᱚ ᱵᱚᱱᱟ ᱵᱷᱤᱛᱨᱤ ᱨᱮ᱾ ᱱᱚᱜᱼᱚᱭ ᱵᱷᱤᱛᱨᱤ ᱞᱮ ᱵᱚᱞᱚᱭᱮᱱᱟ ᱱᱤᱛᱚᱜ ᱫᱚ ᱦᱟᱸᱜ ᱱᱚᱛᱮ᱾ ᱱᱚᱸᱰᱮ ᱫᱚ ᱦᱚᱸᱜᱼᱚ ᱱᱚᱝᱠᱟ ᱜᱤᱫᱽᱨᱟᱹ ᱠᱚ ᱞᱟᱹᱭ ᱟᱠᱚ ᱠᱟᱱᱟ ᱪᱮᱫ ᱠᱚᱪᱚᱝ᱾ ᱱᱚᱰᱮ ᱵᱷᱤᱛᱨᱤ ᱨᱮ᱾ ᱟᱨ ᱦᱟᱱᱮ ᱦᱟᱸᱰᱮ ᱦᱟᱱᱮ ᱟᱹᱰᱤ ᱡᱤᱞᱤᱧ ᱨᱮ ᱧᱮᱞᱚᱜ ᱠᱟᱱ ᱪᱮᱫ ᱠᱟᱱᱟ, ᱚᱱᱟ ᱦᱚᱸ ᱤᱧ ᱧᱮᱞ ᱦᱚᱪᱚ ᱵᱚᱱᱟ᱾ ᱦᱟᱹᱠᱩ ᱠᱟᱱᱟ ᱠᱚ, ᱦᱟᱹᱠᱩ ᱠᱟᱱᱟ ᱠᱚ᱾ ᱦᱟᱹᱠᱩ ᱠᱟᱞᱟᱨᱤᱝ ᱦᱟᱹᱠᱩ ᱠᱟᱱᱟ ᱠᱚ ᱱᱩᱠᱩ ᱫᱚ᱾ ᱟᱨᱦᱚᱸ ᱧᱮᱧᱮᱞ ᱵᱷᱮᱫ ᱨᱮᱜᱮ ᱛᱟᱦᱮᱱᱟ ᱱᱚᱣᱟ ᱠᱚᱨᱮ ᱫᱚ᱾ ᱤᱱᱟᱹ ᱠᱟᱛᱮ ᱦᱚᱸᱜᱼᱚ ᱱᱚᱣᱟ ᱥᱟᱨᱮ ᱦᱚᱸᱜᱼᱚᱭ ᱵᱟᱦᱟ ᱮᱠᱫᱚᱢ ᱥᱤᱨᱤᱭᱟᱞᱤ ᱜᱩᱰᱢᱟᱹᱞ ᱛᱮ ᱟᱹᱰᱤ ᱵᱟᱛᱨᱟᱣ ᱠᱚ ᱫᱚᱦᱚ ᱟᱠᱟᱫᱟ᱾ ᱧᱮᱞ ᱨᱮ ᱱᱤᱱᱟᱹᱜ ᱢᱚᱡᱟ ᱟᱹᱭᱠᱟᱹᱜ ᱠᱟᱱᱟ ᱡᱮ ᱧᱮᱞ ᱞᱮᱠᱷᱟᱱ ᱟᱨᱦᱚᱸ ᱧᱮᱧᱮᱞ ᱵᱷᱮᱫ ᱨᱮᱜᱮᱢ ᱛᱟᱦᱮᱱᱟ, ᱤᱱᱟᱹᱜ ᱢᱚᱡᱽ᱾ ᱱᱚᱜᱼᱚ ᱱᱚᱣᱟ ᱫᱚ ᱱᱚᱣᱟ ᱵᱷᱤᱛᱨᱤ ᱨᱮᱱᱟᱜ ᱨᱮᱥᱴᱩᱨᱮᱱᱴ ᱠᱟᱱ ᱜᱮᱭᱟ᱾ ᱱᱚᱣᱟ ᱠᱚ ᱪᱮᱬᱮ ᱫᱚ ᱚᱸᱰᱮ ᱠᱚ ᱟᱭᱢᱟ ᱦᱮᱱᱟᱜ ᱠᱚᱣᱟ, ᱯᱩᱠᱷᱨᱤ ᱞᱮᱠᱟ᱾ ᱟᱫᱚ ᱱᱮᱴ ᱰᱟᱵᱩᱞ ᱧᱚᱜ ᱠᱚ ᱞᱟᱜᱟᱣ ᱟᱠᱟᱫ ᱛᱮ ᱟᱹᱰᱤ ᱢᱚᱡᱽ ᱫᱚ ᱵᱟᱠᱚ ᱧᱮᱞᱚᱜ ᱠᱟᱱᱟ, ᱞᱟᱹᱴᱩ ᱞᱟᱹᱴᱩ ᱠᱚ ᱧᱮᱞᱚᱜ ᱠᱟᱱᱟ᱾ ᱱᱩᱠᱩ ᱞᱟᱹᱴᱩ ᱞᱟᱹᱴᱩ ᱥᱩᱨ ᱠᱷᱚᱱ ᱫᱚᱠᱚ ᱧᱮᱞᱚᱜ ᱠᱟᱱᱟ᱾ ᱟᱫᱚ ᱡᱤᱞᱤᱧ ᱤᱭᱟᱹ ᱱᱚᱣᱟ ᱱᱮᱴ ᱦᱮᱱᱟᱜ ᱫᱚ, ᱱᱮᱴ ᱵᱷᱤᱛᱨᱤ ᱨᱮ ᱦᱮᱱᱟᱜ ᱠᱚᱣᱟ᱾ ᱞᱟᱹᱴᱩ ᱪᱤᱞᱤ, ᱩᱸᱴ ᱯᱩᱠᱷᱤ ᱠᱟᱱᱟᱭ ᱥᱮ ᱪᱤᱞᱤ ᱠᱟᱱᱟᱭ? ᱟᱹᱰᱤ ᱞᱟᱹᱴᱩ ᱠᱟᱱᱟᱭ ᱱᱩᱭ ᱫᱚ ᱮᱠᱫᱚᱢ᱾ ᱮᱠᱫᱚᱢ ᱱᱚᱣᱟ ᱱᱮᱴ ᱤᱭᱟᱹᱛᱮ ᱤᱱᱟᱹᱜ ᱠᱞᱤᱭᱟᱨᱞᱤ ᱵᱟᱭ ᱧᱮᱞᱚᱜ ᱠᱟᱱ ᱨᱮᱦᱚᱸ, ᱮᱱᱨᱮᱦᱚᱸᱧ ᱩᱫᱩᱜ ᱟᱯᱮ ᱠᱟᱱᱟ᱾ First time. ᱟᱥᱚᱨᱤᱛ ᱮᱠᱫᱚᱢ ᱱᱚᱜᱼᱚᱭ ᱟᱹᱰᱤ ᱥᱩᱨ ᱠᱷᱚᱱ᱾ ᱱᱩᱭ ᱫᱚ ᱞᱟᱹᱴᱩ ᱠᱚᱸᱜ ᱠᱟᱱᱟᱭ ᱥᱮ ᱪᱤᱞᱤ ᱠᱟᱱᱟᱭ, ᱢᱚᱴᱟ ᱛᱮ ᱟᱹᱰᱤ ᱞᱟᱹᱴᱩᱭ ᱧᱮᱞᱚᱜ ᱠᱟᱱᱟ᱾ ᱠᱚᱸᱜ ᱞᱮᱠᱟ ᱜᱮ ᱥᱟᱭᱤᱡᱽ ᱛᱟᱭ ᱫᱚ, ᱠᱚᱸᱜ ᱞᱮᱠᱟ ᱜᱮ᱾ ᱟᱫᱚ ᱪᱤᱞᱤ ᱠᱚᱸᱜ ᱠᱟᱱᱟ ᱚᱱᱟ ᱫᱚ ᱵᱟᱞᱮ ᱵᱟᱰᱟᱭᱟ᱾ ᱢᱤᱫᱴᱮᱡ ᱱᱩᱭ ᱱᱚᱰᱮ ᱠᱚ ᱟᱹᱥᱩᱞ ᱠᱟᱫᱮᱭᱟ, ᱱᱩᱭ ᱦᱚᱸ ᱮᱠᱫᱚᱢ ᱚᱲᱟᱜ ᱠᱟᱣᱫᱮᱭᱟ ᱠᱚ ᱠᱟᱹᱴᱤᱡ ᱜᱮ, ᱟᱫᱚ ᱚᱸᱰᱮᱭ ᱛᱟᱲᱟᱢ ᱵᱟᱲᱟᱭᱮᱫᱟ ᱦᱚᱸᱜᱼᱚᱭ᱾ ᱠᱷᱩᱰᱨᱩᱜ ᱠᱟᱱᱟᱭ ᱩᱱᱤ᱾ ᱠᱷᱩᱰᱨᱩ ᱠᱷᱩᱰᱨᱩᱜ ᱠᱟᱱᱟᱭ ᱩᱱᱤ, ᱧᱮᱞ ᱛᱟᱵᱚᱱ ᱯᱮ ᱩᱱᱤ᱾ ᱟᱨ ᱩᱱᱤ ᱢᱤᱫᱴᱮᱡ ᱩᱱᱤ᱾ ᱦᱳᱭ, ᱤᱧ ᱫᱚ ᱟᱨ ᱵᱷᱤᱰᱤᱭᱳ ᱢᱤᱫᱴᱮᱡ᱾ ᱵᱟᱹᱧ ᱤᱭᱟᱹ ᱟᱠᱟᱫ ᱛᱟᱦᱮᱸᱫ᱾ ᱩᱱᱤ ᱢᱤᱫᱴᱮᱡ ᱩᱱᱤ᱾ ᱱᱚᱜᱼᱚᱭ ᱟᱹᱰᱤ ᱞᱟᱹᱴᱩ ᱞᱟᱹᱴᱩ ᱠᱟᱱᱟ ᱠᱚ ᱩᱱᱠᱩ᱾ ᱩᱱᱤ, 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 ᱩᱱᱤ᱾ ᱨᱤᱭᱮᱞ ᱞᱟᱭᱤᱯᱷ ᱨᱮ ᱟᱞᱮ ᱞᱮ ᱧᱮᱞ ᱠᱮᱫ ᱠᱚᱣᱟ᱾ ᱡᱩᱢ ᱱᱚᱜᱼᱚᱭ ᱠᱟᱜ ᱛᱟᱦᱮᱸᱫ᱾ ᱦᱟᱹᱱᱤ ᱢᱤᱫᱴᱮᱱ ᱮ ᱵᱩᱨᱩᱢ ᱠᱟᱱᱟ ᱟᱨ ᱢᱤᱫᱴᱮᱱ ᱦᱚᱸᱜᱼᱚᱭ ᱦᱤᱡᱩᱜ ᱠᱟᱱᱟ᱾ ᱱᱚᱜᱼᱚᱭ ᱱᱩᱭ ᱫᱚᱭ ᱛᱟᱲᱟᱢ ᱵᱟᱲᱟᱭ ᱠᱟᱱᱟ ᱦᱚᱸᱜᱼᱚᱭ᱾ ᱪᱮᱬᱮᱭ ᱦᱮᱡ ᱮᱱᱟ ᱟᱨ ᱦᱟᱱᱮ ᱦᱟᱸᱰᱮ ᱠᱚᱸᱜ ᱦᱟᱹᱱᱤ ᱤᱭᱟᱹ ᱵᱟᱲᱟᱭ ᱠᱟᱱᱟ᱾ ᱢᱤᱫᱴᱮᱱ ᱢᱟᱨᱟᱜ ᱯᱤᱧᱪᱟᱹᱨ ᱮ ᱩᱠᱩ ᱠᱟᱱᱟ ᱚᱸᱰᱮ ᱫᱟᱨᱮ ᱤᱭᱟᱹ ᱨᱮ, ᱟᱫᱚ ᱩᱱᱤ ᱦᱚᱸᱯᱮ ᱟᱫᱚ ᱱᱚᱸᱰᱮ ᱱᱮᱴ ᱵᱟᱨᱦᱮ ᱨᱮ ᱦᱤᱱᱟᱹᱧᱟ ᱟᱨ ᱱᱮᱴ ᱵᱷᱤᱛᱨᱤ ᱨᱮ ᱦᱟᱹᱱᱤ ᱢᱟ ᱞᱟᱹᱴᱩ ᱠᱟᱱᱟᱭ ᱱᱩᱭ ᱦᱚᱸ, ᱟᱫᱚ ᱱᱟᱥᱮᱭᱟᱜ ᱢᱟᱱᱮ ᱞᱟᱛᱟᱨ ᱧᱚᱜ ᱨᱮ ᱜᱷᱟᱰᱞᱟᱜ ᱧᱚᱜ ᱨᱮ ᱦᱮᱱᱟᱭ ᱛᱮ ᱠᱟᱹᱴᱤᱡ ᱧᱚᱜ ᱜᱮ ᱧᱮᱞᱚᱜ ᱠᱟᱱᱟ᱾ ᱱᱚᱸᱰᱮ ᱟᱨᱦᱚᱸ ᱢᱤᱫᱴᱮᱡ ᱤᱱᱴᱟᱨᱮᱥᱴᱤᱝ ᱡᱤᱱᱤᱥ ᱤᱧ ᱧᱮᱞ ᱦᱚᱪᱚ ᱵᱚᱱᱟ᱾ ᱱᱚᱸᱰᱮ ᱫᱚ ᱢᱤᱫᱴᱮᱡ ᱛᱟᱭᱟᱝ ᱦᱮᱱᱟᱭᱟ, ᱡᱟᱦᱟᱸ ᱫᱚ ᱤᱝᱞᱤᱥ ᱛᱮ ᱠᱨᱚᱠᱳᱰᱟᱭᱤᱞ ᱠᱚ ᱢᱮᱛᱟᱣ ᱠᱚᱣᱟ, ᱩᱱᱤᱧ ᱧᱮᱞ ᱦᱚᱪᱚ ᱵᱚᱱᱟ᱾ ᱵᱟᱨᱭᱟ ᱥᱮ ᱯᱮᱭᱟ ᱦᱮᱱᱟᱜ ᱠᱚᱣᱟ, ᱧᱮᱧᱮᱞ ᱵᱷᱮᱫ ᱨᱮᱜᱮ ᱛᱟᱦᱮᱱ ᱯᱮ᱾ ᱱᱩᱠᱩ ᱱᱟᱥᱮᱭᱟᱜ ᱤᱧ ᱥᱩᱨ ᱧᱚᱜ ᱠᱤᱱᱟ, ᱡᱩᱢᱮᱫ ᱠᱤᱱᱟᱹᱧ, ᱡᱩᱫᱤ ᱵᱟᱝ ᱩᱱᱠᱤᱱ᱾ ᱠᱟᱛᱮ ᱚᱱᱟᱴᱟᱜ ᱯᱩᱠᱷᱨᱤ ᱠᱷᱚᱱᱤᱧ ᱦᱮᱡ ᱮᱱᱟ, ᱱᱚᱸᱰᱮ ᱢᱟ ᱟᱨᱦᱚᱸ ᱜᱚᱡ ᱠᱚ ᱞᱮᱠᱟ ᱟᱨ ᱯᱮᱭᱟ ᱯᱩᱱᱭᱟ ᱦᱮᱱᱟᱜ ᱠᱚᱣᱟ ᱱᱚᱸᱰᱮ᱾ ᱩᱱᱠᱩ ᱦᱚᱸᱵᱚᱱ ᱧᱮᱞ ᱦᱚᱪᱚᱭᱮᱫ ᱠᱚᱣᱟ᱾ ᱩᱱᱠᱩ ᱜᱚᱡ ᱮᱠᱫᱚᱢ ᱚᱱᱟ ᱨᱚᱦᱚᱲ ᱠᱟᱴ ᱞᱮᱠᱟ ᱠᱚ ᱤᱭᱟᱹ ᱜᱤᱛᱤᱡ ᱵᱟᱲᱟᱣ ᱠᱟᱱᱟ ᱩᱱᱠᱩ᱾ ᱟᱹᱰᱤ ᱟᱥᱚᱨᱤᱛ ᱠᱟᱛᱷᱟ, ᱛᱮᱦᱮᱧ ᱩᱛᱟᱹᱨ ᱨᱤᱭᱮᱞ ᱞᱟᱭᱤᱯᱷ ᱨᱮᱧ ᱧᱮᱞᱮᱫ ᱠᱚᱣᱟ᱾ ᱤᱧ ᱫᱚ ᱵᱟᱠᱷᱟᱡ ᱫᱚ ᱠᱷᱟᱹᱞᱤ ᱢᱳᱵᱟᱭᱤᱞ ᱠᱚᱨᱮ ᱜᱤᱧ ᱧᱮᱞ ᱟᱠᱟᱫ ᱠᱚ ᱛᱟᱦᱮᱱᱟ᱾ ᱱᱩᱠᱩ ᱠᱟᱱᱟ ᱠᱚ, ᱩᱱᱠᱩ ᱜᱚᱡ ᱠᱚ ᱞᱮᱠᱟ ᱠᱚ ᱜᱤᱛᱤᱡ ᱵᱟᱲᱟ ᱟᱠᱟᱱ ᱫᱚ ᱯᱮᱭᱟ ᱫᱚ᱾ ᱱᱩᱠᱩᱧ ᱡᱩᱢ ᱧᱚᱜ ᱮᱫ ᱠᱚᱣᱟ᱾ ᱱᱩᱠᱩ ᱵᱟᱠᱚ ᱨᱟᱲᱟᱜ ᱠᱟᱱᱟ, ᱨᱟᱲᱟᱣ ᱫᱚ, ᱟᱫᱚ ᱛᱷᱤᱨ ᱟᱠᱟᱱᱟ ᱠᱚ ᱡᱟᱥ᱾ ᱵᱟᱯᱨᱮ᱾ ᱱᱚᱝᱠᱟᱛᱮ ᱩᱱᱠᱩ ᱛᱟᱭᱟᱝ ᱧᱮᱞ ᱧᱮᱞ ᱛᱮ ᱦᱚᱸᱜᱼᱚ ᱱᱚᱱᱛᱮ ᱞᱮ ᱦᱤᱡᱩᱜ ᱠᱟᱱᱟ᱾ ᱟᱨᱦᱚᱸ ᱵᱷᱤᱛᱨᱤ ᱥᱮᱫ ᱦᱟᱸᱜ ᱞᱮ ᱵᱚᱞᱚᱜ ᱠᱟᱱᱟ᱾ ᱦᱟᱱᱛᱮ ᱵᱷᱤᱛᱨᱤ ᱥᱮᱫ ᱨᱮ ᱪᱮᱫ ᱠᱚ ᱦᱮᱱᱟᱜᱼᱟ, ᱚᱱᱟ ᱡᱚᱛᱚᱧ ᱧᱮᱞ ᱦᱚᱪᱚ ᱵᱚᱱᱟ᱾ ᱱᱚᱜᱼᱚᱭ ᱦᱚᱲ ᱟᱹᱰᱤ ᱵᱷᱤᱲ ᱮᱠᱫᱚᱢ ᱱᱚᱰᱮ᱾ ᱵᱚᱣᱟ, ᱟᱨᱦᱚᱸ ᱱᱚᱰᱮ ᱪᱤᱞᱤ ᱦᱮᱱᱟᱜ ᱠᱚᱣᱟ? ᱡᱷᱤᱠ, ᱡᱷᱤᱠ ᱦᱤᱱᱫᱤ ᱛᱮ ᱪᱤᱞᱤ ᱠᱚ ᱢᱮᱛᱟᱣ ᱠᱚᱣᱟ, ᱩᱱᱠᱩᱣᱟᱜ ᱤᱧ ᱧᱮᱞ ᱦᱚᱪᱚ ᱯᱮᱭᱟ᱾ ᱱᱚᱰᱮ ᱱᱚᱣᱟ ᱱᱮᱴ ᱵᱷᱤᱛᱨᱤ ᱨᱮ ᱦᱟᱸᱜ ᱡᱷᱤᱠ ᱦᱮᱱᱟᱜ ᱠᱚᱣᱟ, ᱱᱩᱠᱩᱧ ᱧᱮᱞ ᱦᱚᱪᱚ ᱵᱚᱱᱟ᱾ ᱱᱚᱰᱮ ᱱᱩᱠᱩ ᱡᱷᱤᱠ, ᱱᱩᱠᱩ ᱦᱟᱸᱜ ᱤᱧ ᱡᱩᱢᱮᱫ ᱠᱚᱣᱟ, ᱱᱚᱰᱮ ᱠᱷᱚᱱ ᱠᱞᱤᱭᱟᱨ ᱵᱟᱠᱚ ᱤᱭᱟᱹᱜ ᱠᱟᱱᱟ᱾ ᱱᱮᱴ ᱵᱷᱤᱛᱨᱤ ᱨᱮ ᱱᱩᱠᱩ ᱦᱮᱱᱟᱜ ᱠᱚᱣᱟ, ᱮᱠᱫᱚᱢ ᱞᱟᱹᱴᱩ ᱞᱟᱹᱴᱩ ᱞᱟᱭ ᱥᱩᱠᱨᱤ ᱞᱮᱠᱟ ᱦᱚᱸᱠᱚ ᱧᱮᱞᱚᱜ ᱠᱟᱱᱟ ᱵᱚᱦᱚᱜ ᱠᱚᱫᱚ᱾ ᱵᱟᱯ ᱨᱮ ᱵᱟᱯ, ᱱᱩᱠᱩ ᱨᱤᱭᱮᱞ ᱞᱟᱭᱤᱯᱷ ᱨᱮ ᱛᱤᱦᱤᱧ᱾ ᱟᱨ ᱚᱱᱟ ᱚᱠᱟᱴᱟᱜ ᱚᱱᱮ ᱚᱱᱟ ᱯᱷᱟᱹᱠᱲᱟᱹᱜ ᱞᱮᱠᱟ ᱧᱮᱞᱚᱜ ᱠᱟᱱ ᱛᱟᱠᱚ, ᱚᱱᱟ ᱛᱩᱧᱩᱜ ᱜᱮᱭᱟ ᱵᱚᱞᱮ, ᱚᱱᱠᱟᱧ ᱵᱟᱰᱟᱭᱟ᱾ ᱟᱫᱚ ᱩᱱᱤ ᱥᱩᱠᱨᱤ ᱞᱮᱠᱟ ᱱᱚᱛᱮᱭ ᱦᱮᱡ ᱮᱱᱟᱭ, ᱟᱨ ᱵᱷᱤᱛᱨᱤ ᱨᱮ ᱦᱮᱱᱟᱜ ᱠᱚᱣᱟ ᱩᱱᱠᱩ᱾ ᱢᱤᱫ ᱯᱟᱨᱠ ᱞᱮ ᱟᱹᱪᱩᱨ ᱞᱮᱜᱟᱜ ᱠᱟᱱᱟ, ᱪᱮᱫ ᱠᱚ ᱦᱮᱱᱟᱜᱼᱟ ᱱᱚᱸᱰᱮᱧ ᱧᱮᱞ ᱦᱚᱪᱚ ᱵᱚᱱᱟ᱾ ᱚᱸᱰᱮ ᱡᱟᱥᱴ ᱠᱟᱹᱴᱤᱡ ᱢᱤᱫᱴᱮᱡ ᱯᱟᱨᱠ ᱞᱮᱠᱟ ᱠᱟᱱᱟ, ᱟᱹᱰᱤ ᱢᱚᱡᱽ ᱮ ᱧᱮᱞᱚᱜ ᱠᱟᱱᱟ᱾ ᱱᱚᱸᱰᱮ ᱫᱚ ᱯᱩᱠᱷᱨᱤ ᱦᱮᱱᱟᱜᱼᱟ ᱟᱨ ᱚᱱᱮ ᱚᱸᱰᱮ ᱞᱟᱹᱣᱠᱟᱹ ᱦᱮᱱᱟᱜᱼᱟ, ᱟᱫᱚ ᱚᱱᱟ ᱨᱮᱫᱚ ᱵᱟᱞᱮ ᱫᱮᱡᱚᱜ ᱠᱟᱱᱟ ᱛᱮᱦᱮᱧ ᱫᱚ᱾ ᱱᱚᱸᱰᱮ ᱴᱟᱭᱤᱢ ᱦᱚᱸ ᱟᱹᱰᱤ ᱥᱚᱨᱴ ᱜᱮᱛᱮ, ᱦᱟᱱᱮ ᱦᱟᱱᱛᱮ ᱫᱚᱠᱚ ᱫᱮᱡ ᱠᱟᱱᱟ ᱞᱟᱹᱣᱠᱟᱹ ᱨᱮ, ᱟᱫᱚ ᱵᱟᱞᱮ ᱫᱮᱡᱚᱜ ᱠᱟᱱᱟ ᱟᱞᱮ ᱫᱚ᱾ ᱱᱚᱸᱰᱮ ᱢᱤᱫᱴᱮᱡ ᱚᱱᱟ ᱠᱟᱹᱴᱤᱡ ᱧᱚᱜ ᱯᱟᱨᱠ ᱞᱮᱠᱟ ᱱᱚᱸᱰᱮ ᱨᱟᱣᱩᱱᱰ ᱛᱮ ᱟᱹᱪᱩᱨ ᱛᱮ ᱚᱱᱛᱮ ᱞᱮ ᱤᱭᱟᱹᱭᱮᱫᱟ᱾ ᱢᱮᱨᱚᱢ ᱤᱧ ᱛᱤᱛᱤᱡ ᱠᱚ ᱠᱟᱱᱟ ᱠᱚ ᱱᱩᱠᱩ ᱫᱚ, ᱢᱮᱨᱚᱢ ᱡᱤᱞ ᱥᱮ ᱪᱤᱞᱤ ᱠᱚ ᱢᱮᱛᱟᱣ ᱠᱚᱣᱟ᱾ ᱫᱮᱨᱮᱧ ᱦᱚᱸ ᱦᱟᱱᱮ ᱨᱟᱸᱜᱟ ᱪᱚᱸᱜᱟ ᱧᱮᱞᱚᱜ ᱠᱟᱱ ᱛᱟᱠᱚᱣᱟ᱾ ᱱᱚᱸᱰᱮ ᱫᱚ ᱢᱤᱨᱩ ᱪᱮᱬᱮ ᱦᱮᱱᱟᱜ ᱠᱚᱣᱟ, ᱱᱚᱜᱼᱚᱭ᱾ ᱟᱹᱰᱤ ᱯᱷᱟᱨᱟᱠ ᱨᱮᱜᱮ ᱦᱮᱱᱟᱭᱟ, ᱤᱱᱟᱹᱜ ᱢᱚᱡᱽ ᱵᱟᱭ ᱦᱤᱡᱩᱜ ᱠᱟᱱ ᱛᱮ ᱱᱚᱸᱰᱮ ᱵᱟᱹᱧ ᱩᱫᱩᱜ ᱫᱟᱲᱮᱭᱟᱵᱚᱱ ᱠᱟᱱᱟ᱾ ᱱᱤᱛᱚᱜ ᱫᱟᱹᱲ ᱮᱦᱚᱵ ᱮᱱᱟ ᱟᱨ ᱵᱟᱹᱧ ᱩᱫᱩᱜ ᱫᱟᱲᱮᱭᱟᱵᱚᱱᱟ ᱮᱱᱛᱮᱫ ᱥᱩᱨ ᱠᱷᱚᱱ ᱫᱚ᱾ ᱱᱚᱜᱼᱚᱭ ᱱᱤᱱᱟᱹᱜ ᱜᱮ, ᱱᱚᱜᱼᱚᱭ ᱮᱸᱰᱮ ᱠᱷᱚᱱ ᱱᱮᱛᱮ ᱱᱟᱥᱮᱭᱟᱜ ᱦᱤᱡᱩᱜ ᱠᱟᱱᱟ ᱟᱨ ᱦᱟᱱᱛᱮ ᱪᱟᱞᱟᱜ ᱠᱟᱱᱟ᱾ आ रहा है, इधर आ रहा है। ᱮᱸᱰᱮ ᱠᱷᱚᱱ ᱜᱮ ᱨᱩᱣᱟᱹᱲᱚᱜ ᱠᱟᱱᱟ᱾ ᱢᱟ ᱛᱚ᱾ ᱱᱚᱰᱮ ᱤᱱᱟᱹᱜ ᱤᱱᱴᱟᱨᱮᱥᱴᱤᱝ ᱡᱟᱭᱜᱟ ᱨᱮ ᱤᱧᱤᱧ ᱥᱮᱴᱮᱨᱚᱜᱼᱟ ᱢᱮᱱᱛᱮ ᱤᱧ ᱦᱚᱸ ᱵᱟᱹᱧ ᱜᱩᱱᱟᱹᱱ ᱠᱟᱱ ᱛᱟᱦᱮᱱᱟ᱾ ᱟᱨ ᱦᱚᱸᱜᱼᱚᱭ ᱟᱯᱮ ᱥᱟᱱᱟᱢ ᱠᱚᱧ ᱩᱫᱩᱜ ᱟᱯᱮ ᱠᱟᱱᱟ ᱱᱚᱰᱮ ᱪᱮᱫ ᱠᱚ ᱟᱨᱦᱚᱸ ᱤᱱᱴᱟᱨᱮᱥᱴᱤᱝ ᱡᱟᱭᱜᱟ ᱦᱮᱱᱟᱜᱼᱟ, ᱚᱱᱟᱧ ᱧᱮᱞ ᱦᱚᱪᱚᱭᱮᱫ ᱵᱚᱱᱟ᱾ ᱟᱨ ᱧᱮᱧᱮᱞ ᱵᱷᱮᱫ ᱨᱮᱜᱮ ᱛᱟᱦᱮᱱ ᱯᱮ᱾ ᱟᱨᱦᱚᱸ ᱞᱟᱦᱟ ᱥᱮᱫ ᱟᱹᱣᱨᱤ ᱪᱟᱵᱟᱜᱼᱟ, ᱛᱤᱱᱟᱹᱜ ᱦᱟᱸᱜ ᱞᱮ ᱧᱮᱞ ᱮᱫᱟ ᱚᱱᱟ ᱟᱯᱮ ᱧᱮᱧᱮᱞ ᱵᱷᱮᱫ ᱨᱮ ᱦᱟᱸᱜ ᱛᱟᱦᱮᱱ ᱛᱟᱵᱚᱱ ᱯᱮ᱾ ᱤᱱᱟᱹᱜ ᱢᱚᱡᱟ ᱢᱟᱱᱮ ᱪᱟᱞᱟᱜ ᱜᱮ ᱵᱟᱝ ᱥᱟᱱᱟ ᱢᱮᱭᱟ᱾ ᱚᱸᱰᱮ ᱧᱮᱞᱚᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ ᱛᱤᱱᱟᱹᱜ ᱵᱮᱥ ᱮᱠᱫᱚᱢ᱾ ᱟᱨᱦᱚᱸ ᱦᱟᱱᱛᱮ ᱞᱟᱦᱟ ᱥᱮᱫ ᱦᱟᱸᱜ ᱞᱮ ᱪᱟᱞᱟᱜ ᱠᱟᱱᱟ ᱱᱟᱥᱮᱭᱟᱜ᱾ ᱱᱩᱠᱩ ᱱᱚᱰᱮ ᱫᱚ ᱟᱨᱦᱚᱸ ᱮᱴᱟᱜ ᱡᱟᱭᱜᱟ ᱨᱮ ᱦᱮᱡ ᱮᱱᱟ, ᱤᱱᱟᱹ ᱤᱭᱟᱹ ᱨᱮᱜᱮ ᱠᱟᱞᱟᱨᱤᱝ ᱱᱩᱠᱩ ᱦᱟᱹᱠᱩ᱾ ᱱᱚᱰᱮ ᱵᱷᱤᱰᱤᱭᱳ ᱧᱮᱧᱮᱞ ᱵᱷᱮᱫ ᱨᱮᱜᱮ ᱛᱟᱦᱮᱱ ᱯᱮ, ᱞᱟᱦᱟᱨᱮ ᱟᱨᱦᱚᱸ ᱚᱱᱠᱟ ᱜᱮ ᱤᱱᱴᱟᱨᱮᱥᱴᱤᱝ ᱡᱤᱱᱤᱥ ᱦᱮᱱᱟᱜᱼᱟ, ᱚᱱᱟ ᱦᱟᱸᱜ ᱤᱧ ᱧᱮᱞ ᱦᱚᱪᱚ ᱵᱚᱱᱟ᱾ ᱱᱤᱛᱚᱜ ᱪᱮᱫ ᱠᱚᱞᱮ ᱧᱮᱞ ᱠᱮᱫ, ᱚᱱᱟ ᱠᱷᱚᱱ ᱟᱨᱦᱚᱸ ᱯᱟᱥᱮᱡ ᱢᱚᱡᱽ ᱡᱤᱱᱤᱥ ᱦᱟᱸᱜ ᱞᱟᱦᱟᱨᱮ ᱦᱮᱱᱟᱜᱼᱟ᱾ ᱚᱸᱰᱮ ᱢᱤᱫᱴᱮᱡ ᱥᱮᱜᱟ ᱦᱮᱱᱟᱭᱟ, ᱱᱚᱜᱼᱚᱭ ᱵᱟᱭ ᱧᱮᱞᱮᱧ ᱠᱟᱱᱟ, ᱯᱟᱥᱮᱡ ᱱᱚᱜᱼᱚᱭ ᱤᱭᱟᱹᱭ ᱞᱟᱹᱜᱤᱫ, ᱱᱚᱜᱼᱚᱭ ᱡᱩᱢ ᱠᱟᱛᱮ ᱤᱧ ᱧᱮᱞ ᱦᱚᱪᱚᱭᱮᱫ ᱵᱚᱱᱟ᱾ ᱱᱚᱜᱼᱚᱭ ᱪᱮᱫ ᱪᱚᱝ ᱮ ᱡᱚᱢ ᱠᱟᱱᱟ, ᱱᱚᱜᱼᱚᱭ ᱤᱧ ᱫᱚ ᱵᱟᱭ ᱧᱮᱞᱮᱧ ᱠᱟᱱᱟ, ᱟᱫᱚ ᱱᱚᱜᱼᱚᱭ ᱥᱩᱨ ᱠᱷᱚᱱᱤᱧ ᱵᱷᱤᱰᱤᱭᱳᱭᱮᱫᱮᱭᱟ᱾ ᱪᱮᱫ ᱪᱚᱝ ᱮ ᱡᱚᱢ ᱠᱟᱱᱟ ᱱᱚᱜᱼᱚᱭ᱾ ᱱᱚᱜᱼᱚ ᱱᱚᱣᱟ ᱥᱟᱨ ᱫᱚ ᱱᱚᱜᱼᱚᱭ ᱱᱤᱛᱚᱜ ᱤᱧ ᱵᱚᱞᱚᱜ ᱠᱟᱱᱟ, ᱚᱠᱟ ᱨᱮᱫᱚ ᱵᱩᱫᱽᱫᱷᱚ ᱟᱡ ᱨᱮᱱ ᱯᱟᱸᱪᱴᱤ ᱥᱤᱥᱥᱚ ᱡᱮ ᱚᱠᱟᱴᱟᱜ ᱜᱮᱭᱟᱱ ᱮ ᱮᱢᱟᱫ ᱠᱚ ᱛᱟᱦᱮᱱ, ᱚᱱᱟ ᱡᱟᱭᱜᱟ ᱟᱨ ᱚᱠᱟᱴᱟᱜ ᱫᱟᱨᱮ ᱞᱟᱛᱟᱨ ᱨᱮ ᱤᱭᱟᱹ ᱞᱮᱫ ᱠᱚᱣᱟ, ᱚᱱᱟ ᱵᱚᱱ ᱧᱮᱞᱟ, ᱚᱱᱟ ᱧᱮᱞ ᱦᱚᱪᱚ ᱵᱚᱱᱟ᱾ ᱦᱟᱸᱰᱮ ᱫᱟᱨᱮ ᱠᱚ ᱦᱮᱱᱟᱜᱼᱟ, ᱚᱱᱟ ᱢᱟᱨᱮ ᱫᱟᱨᱮ ᱜᱮ, ᱟᱨ ᱚᱠᱟᱴᱟᱜ ᱴᱷᱟᱹᱭ ᱛᱟᱦᱮᱸ ᱠᱟᱱᱟ, ᱚᱱᱮ ᱚᱱᱟ ᱦᱟᱸᱜ ᱵᱚᱱ ᱧᱮᱞᱟ᱾ ᱱᱚᱜᱼᱚ ᱱᱚᱰᱮ ᱱᱚᱜᱼᱚᱭ ᱚᱠᱟᱨᱮ ᱱᱚᱣᱟ ᱫᱚ ᱮᱠᱫᱚᱢ ᱱᱚᱜᱼᱚ ᱱᱚᱝᱠᱟᱛᱮ ᱵᱚᱞᱚᱜ ᱡᱟᱭᱜᱟ, ᱱᱚᱝᱠᱟᱛᱮ ᱵᱚᱞᱚ ᱠᱟᱛᱮ ᱱᱚᱰᱮ ᱚᱠᱟ ᱴᱷᱮᱡ ᱱᱩᱠᱩ ᱯᱟᱸᱪᱴᱤ ᱥᱤᱥᱥᱚ ᱪᱤᱞᱤ ᱠᱚ ᱛᱟᱦᱮᱸ ᱠᱟᱱᱟ, ᱱᱩᱠᱩ ᱜᱮᱭᱟᱱᱮ ᱮᱢᱟᱜ ᱠᱚ ᱛᱟᱦᱮᱱᱟ᱾ ᱱᱚᱜᱼᱚᱭ ᱚᱱᱟ ᱡᱟᱭᱜᱟ ᱠᱟᱱᱟ, ᱱᱚᱜᱼᱚᱭ ᱵᱩᱫᱽᱫᱷᱚ᱾ ᱟᱨ ᱚᱱᱟ ᱫᱟᱨᱮ, ᱚᱱᱟ ᱟᱥᱚᱞᱟᱜ ᱫᱟᱨᱮ ᱜᱮ ᱦᱮᱱᱟᱜᱼᱟ ᱱᱤᱛᱚᱜ ᱦᱟᱹᱵᱤᱡ ᱦᱚᱸ᱾ ᱟᱨ ᱚᱸᱰᱮ ᱵᱚᱱ ᱧᱮᱞ ᱫᱟᱲᱮᱭᱟᱜ ᱠᱟᱱᱟ, ᱚᱸᱰᱮ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱩᱱᱠᱩ ᱡᱚᱛᱚ ᱮᱠᱫᱚᱢ ᱯᱩᱨᱟᱹᱧ ᱧᱮᱞ ᱦᱚᱪᱚ ᱵᱚᱱᱟ ᱱᱚᱝᱠᱟᱛᱮ᱾ ᱱᱩᱠᱩ ᱠᱟᱱᱟ, ᱱᱩᱠᱩ ᱟᱡ ᱨᱮᱱ ᱥᱤᱥᱥᱚ ᱚᱠᱚᱭ ᱫᱚ ᱯᱟᱸᱪ ᱡᱚᱱ ᱠᱚ ᱛᱟᱦᱮᱸ᱾ ᱟᱫᱚ ᱦᱚᱸᱜᱼᱚᱭ ᱵᱚᱱ ᱧᱮᱞ ᱠᱮᱫᱟ, ᱤᱧ ᱦᱚᱸ ᱨᱤᱭᱮᱞ ᱞᱟᱭᱤᱯᱷ ᱨᱮᱧ ᱧᱮᱞ ᱠᱮᱫᱟ ᱱᱚᱣᱟ ᱚᱠᱟ ᱴᱷᱮᱡ ᱦᱚᱸᱜᱼᱚᱭ ᱵᱩᱫᱽᱫᱷᱚ ᱫᱮᱵ ᱟᱡ ᱨᱮᱱ ᱥᱤᱥᱥᱚ ᱚᱠᱟᱴᱟᱜ ᱜᱮᱭᱟᱱᱮ ᱮᱢᱟᱜ ᱠᱚ ᱛᱟᱦᱮᱱ ᱫᱟᱨᱮ ᱞᱟᱛᱟᱨ᱾ ᱚᱱᱟ ᱦᱮᱸᱥᱟᱜ ᱫᱟᱨᱮ ᱱᱤᱛᱚᱜ ᱦᱚᱸ ᱦᱮᱱᱟᱜ ᱜᱮᱭᱟ, ᱦᱚᱸᱜᱼᱚᱭ ᱵᱚᱱ ᱧᱮᱞ ᱫᱟᱲᱮᱭᱟᱜ ᱠᱟᱱᱟ᱾ ᱟᱨ ᱚᱸᱰᱮ ᱟᱥᱚᱞ ᱤᱧ ᱛᱮᱦᱮᱧ ᱚᱱᱟ ᱡᱟᱭᱜᱟᱧ ᱥᱮᱴᱮᱨ ᱮᱱᱟ ᱟᱨ ᱦᱚᱸᱜᱼᱚᱭ ᱟᱯᱮᱧ ᱧᱮᱞ ᱦᱚᱪᱚᱭᱮᱫ, ᱥᱟᱱᱟᱢ ᱠᱚᱵᱚᱱ ᱧᱮᱞ ᱮᱫᱟ ᱡᱮ ᱱᱮ ᱵᱟᱭ, ᱤᱧ ᱦᱚᱸ ᱟᱹᱰᱤ ᱞᱟᱠᱤᱧ ᱵᱩᱡᱷᱟᱹᱣ ᱮᱫᱟ ᱱᱚᱸᱰᱮ ᱥᱮᱴᱮᱨ ᱠᱟᱛᱮ, ᱡᱮ ᱱᱚᱣᱟ ᱱᱚᱝᱠᱟᱱ ᱡᱟᱭᱜᱟ ᱨᱮᱧ ᱥᱮᱴᱮᱨᱚᱜᱼᱟ ᱢᱮᱱᱛᱮ ᱤᱧ ᱦᱚᱸ ᱵᱟᱹᱧ ᱜᱩᱱᱟᱹᱱ ᱠᱟᱱ ᱛᱟᱦᱮᱱᱟ ᱦᱟᱸᱜ᱾ ᱱᱚᱜᱼᱚᱭ ᱥᱩᱨ ᱠᱷᱚᱱ ᱟᱨᱦᱚᱸ ᱱᱚᱸᱰᱮ ᱫᱚ ᱮᱠᱫᱚᱢ ᱠᱞᱤᱭᱟᱨᱞᱤ ᱧᱮᱞᱚᱜ ᱠᱟᱱᱟ᱾ ᱱᱚᱜᱼᱚᱭ ᱱᱩᱠᱩ ᱱᱚᱸᱰᱮ ᱦᱟᱸᱰᱮ ᱚᱞ ᱦᱮᱱᱟᱜᱼᱟ, ᱪᱮᱫ ᱵᱷᱟᱥᱟ ᱛᱮᱪᱚᱝ ᱚᱞ ᱦᱮᱱᱟᱜᱼᱟ, ᱚᱱᱟ ᱫᱚ ᱵᱟᱹᱧ ᱧᱮᱞ ᱴᱷᱤᱠ ᱮᱫᱟ᱾ ᱟᱫᱚ ᱱᱚᱜᱼᱚᱭ ᱩᱱᱠᱩ ᱯᱩᱱᱭᱟ ᱱᱚᱜᱼᱚᱭ᱾ ᱱᱚᱰᱮᱱᱟᱜ ᱛᱷᱟᱱ ᱫᱚ᱾ ᱦᱟᱨᱟᱥᱩᱞ ᱢᱚᱱᱫᱤᱨ, ᱚᱸᱰᱮ ᱛᱟᱭ ᱢᱚᱱᱫᱤᱨ ᱠᱚ ᱡᱩᱛ ᱠᱟᱫᱟ, ᱟᱡᱨᱮᱱ ᱢᱩᱨᱛᱤ ᱠᱚ ᱡᱩᱛ ᱠᱟᱫᱮᱭᱟ᱾ ᱟᱨ ᱚᱸᱰᱮ ᱢᱚᱱᱫᱤᱨ ᱦᱚᱸ ᱟᱹᱰᱤ ᱪᱮᱦᱨᱟ ᱠᱚ ᱡᱩᱛ ᱠᱟᱫᱟ ᱮᱠᱫᱚᱢ᱾ ᱱᱚᱰᱮ ᱧᱮᱞᱚᱜ ᱠᱟᱱᱟ, ᱱᱚᱜᱼᱚᱭ ᱜᱞᱟᱥ ᱛᱮ ᱟᱡᱨᱮᱱ ᱢᱩᱨᱛᱤ ᱠᱚ ᱤᱭᱟᱹ ᱠᱟᱫᱮᱭᱟ᱾ ᱟᱨ ᱱᱚᱜᱼᱚᱭ ᱱᱚᱣᱟ ᱠᱚᱨᱮ ᱦᱚᱸᱜᱼᱚᱭ ᱚᱱᱠᱟ ᱠᱚ ᱡᱩᱛ ᱠᱟᱫᱟ᱾ ᱱᱚᱜᱼᱚᱭ ᱛᱚᱵᱮ ᱱᱚᱰᱮ ᱱᱚᱜᱼᱚᱭ ᱢᱚᱱᱫᱤᱨ ᱨᱮᱧ ᱵᱚᱞᱚᱜ ᱠᱟᱱᱟ᱾ ᱢᱚᱱᱫᱤᱨ ᱨᱮ ᱱᱚᱰᱮ ᱵᱚᱞᱚ, ᱱᱚᱰᱮ ᱵᱷᱤᱛᱨᱤ ᱦᱟᱹᱵᱤᱡ ᱤᱧ ᱧᱮᱞ ᱦᱚᱪᱚ ᱵᱚᱱᱟ ᱪᱮᱫ ᱠᱚ ᱦᱮᱱᱟᱜᱼᱟ ᱱᱚᱰᱮ᱾ ᱱᱚᱜᱼᱚᱭ ᱧᱮᱞ ᱫᱟᱵᱚᱱ, ᱵᱚᱞᱚᱜ ᱠᱟᱱᱟ ᱱᱚᱰᱮ, ᱧᱮᱞ ᱯᱮ ᱪᱮᱫ ᱠᱚ ᱦᱮᱱᱟᱜᱼᱟ ᱱᱚᱰᱮ᱾ ᱱᱚᱰᱮ ᱦᱚᱲ ᱟᱹᱰᱤ ᱵᱷᱤᱲ ᱦᱮᱱᱟᱜ ᱠᱚᱣᱟ᱾ ᱱᱚᱰᱮ ᱫᱚ ᱢᱩᱨᱛᱤ ᱦᱮᱱᱟᱭᱟ, ᱚᱠᱟ ᱫᱚ ᱥᱚᱱᱟ ᱨᱮᱱᱟᱜ ᱢᱩᱨᱛᱤ ᱠᱟᱱᱟ ᱯᱟᱥᱮᱡ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱰᱮ ᱟᱡ ᱢᱩᱨᱛᱤ ᱠᱚ ᱡᱩᱛ ᱠᱟᱫᱮᱭᱟ, ᱚᱱᱟ ᱫᱚ ᱥᱚᱱᱟ ᱨᱮᱱᱟᱜ ᱠᱟᱱᱟ᱾ ᱱᱚᱜᱼᱚᱭ ᱱᱚᱰᱮ ᱵᱚᱱ ᱧᱮᱞ ᱫᱟᱲᱮᱭᱟᱜ ᱠᱟᱱᱟ, ᱚᱠᱟᱴᱟᱜ ᱱᱚᱰᱮ ᱢᱚᱱᱫᱤᱨ ᱵᱷᱤᱛᱨᱤ ᱨᱮᱧ ᱵᱚᱞᱚ ᱟᱠᱟᱱᱟ᱾ ᱱᱚᱰᱮ ᱱᱚᱜᱼᱚᱭ ᱥᱚᱱᱟ ᱨᱮᱱ ᱢᱩᱨᱛᱤ ᱠᱟᱱᱟᱭ᱾ ᱱᱚᱜᱼᱚᱭ ᱥᱟᱶᱛᱮ ᱥᱟᱭᱤᱰ ᱥᱟᱭᱤᱰ ᱨᱮ ᱡᱟᱦᱟᱸᱴᱟᱜ ᱚᱱᱟ ᱵᱟᱦᱟ ᱞᱮᱠᱟ ᱧᱮᱞᱚᱜ ᱠᱟᱱᱟ, ᱚᱱᱟ ᱦᱚᱸ ᱚᱱᱟ ᱠᱟᱱ ᱜᱮᱭᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱣᱟᱞ ᱨᱮᱱᱟᱜ ᱯᱮᱱᱴᱤᱝ ᱫᱚ ᱚᱱᱠᱟ ᱦᱮᱱᱟᱜᱼᱟ᱾ ᱱᱚᱜᱼᱚᱭ ᱱᱚᱜᱼᱚᱭ ᱱᱤᱛᱚᱜ ᱱᱚᱰᱮ ᱫᱚ ᱢᱚᱱᱫᱤᱨ ᱠᱷᱚᱱ ᱞᱮ ᱩᱰᱩᱠᱚᱜ ᱠᱟᱱᱟ᱾ ᱚᱸᱰᱮ ᱠᱷᱚᱱ ᱫᱚ ᱱᱤᱛᱚᱜ ᱟᱨᱦᱚᱸ ᱮᱴᱟᱜ ᱨᱮ, ᱮᱴᱟᱜ ᱡᱟᱭᱜᱟ ᱞᱮ ᱪᱟᱞᱟᱜᱼᱟ᱾ ᱚᱸᱰᱮ ᱪᱮᱫ ᱠᱚ ᱦᱮᱱᱟᱜᱼᱟ, ᱚᱱᱟᱧ ᱧᱮᱞ ᱦᱚᱪᱚ ᱵᱚᱱᱟ ᱮᱴᱟᱜ ᱨᱮ᱾ ᱱᱚᱜᱼᱚᱭ ᱱᱤᱛᱚᱜ ᱱᱚᱰᱮ ᱠᱷᱚᱱ ᱞᱮ ᱩᱰᱩᱠ ᱮᱱᱟ᱾ ᱱᱚᱰᱮ ᱥᱟᱨᱱᱟᱛᱷ ᱨᱮᱱᱟᱜ ᱚᱠᱟᱴᱟᱜ ᱵᱩᱫᱽᱫᱷᱚ ᱢᱚᱱᱫᱤᱨ, ᱟᱹᱰᱤ ᱵᱷᱤᱲ ᱴᱟᱣᱩᱱ ᱠᱟᱱᱟ᱾ ᱱᱚᱰᱮ ᱠᱷᱚᱱ ᱞᱮ ᱩᱰᱩᱠ ᱪᱟᱞᱟᱜ ᱠᱟᱱᱟ᱾ ᱱᱤᱛᱚᱜ ᱮᱴᱟᱜ ᱨᱮ ᱟᱨᱦᱚᱸ ᱯᱟᱨᱠ ᱞᱮᱠᱟ ᱦᱮᱱᱟᱜᱼᱟ ᱵᱚᱞᱮ, ᱚᱸᱰᱮ ᱞᱮ ᱪᱟᱞᱟᱜᱼᱟ᱾ ᱟᱫᱚ ᱵᱷᱤᱰᱤᱭᱳ ᱢᱩᱪᱟᱹᱫ ᱦᱟᱹᱵᱤᱡ ᱧᱮᱞ ᱛᱟᱵᱚᱱ ᱯᱮ, ᱟᱨ ᱚᱱᱠᱟᱜᱤᱧ ᱧᱮᱞ ᱦᱚᱪᱚ᱾ ᱥᱟᱨᱱᱟᱛᱷ ᱨᱮᱜᱮ ᱟᱨ ᱢᱤᱫ ᱡᱟᱭᱜᱟ ᱨᱮᱞᱮ ᱦᱮᱡ ᱮᱱᱟ᱾ ᱱᱚᱰᱮ ᱫᱚ ᱟᱹᱰᱤ ᱦᱟᱸᱰᱮ ᱵᱚᱞᱚᱜᱼᱟ, ᱦᱟᱸᱰᱮ ᱧᱮᱞᱚᱜ ᱠᱟᱱ ᱚᱱᱟ ᱜᱮ᱾ ᱚᱸᱰᱮ ᱱᱤᱛᱚᱜ ᱦᱟᱸᱜ ᱞᱮ ᱵᱚᱞᱚᱜᱼᱟ᱾ ᱟᱫᱚ ᱵᱷᱤᱰᱤᱭᱳ ᱮᱦᱚᱵ ᱢᱩᱪᱟᱹᱫ ᱦᱟᱹᱵᱤᱡ ᱧᱮᱞ ᱛᱟᱵᱚᱱ ᱯᱮ ᱪᱮᱫ ᱠᱚ ᱦᱮᱱᱟᱜᱼᱟ ᱱᱚᱰᱮ, ᱚᱱᱟᱧ ᱧᱮᱞ ᱦᱚᱪᱚ᱾ ᱱᱤᱭᱟᱹ ᱫᱚ ᱦᱟᱱᱛᱮ ᱵᱷᱤᱛᱨᱤ ᱥᱮᱫ ᱢᱳᱵᱟᱭᱤᱞ ᱵᱟᱠᱚ ᱤᱫᱤ ᱦᱚᱪᱚᱣᱟᱜ ᱠᱟᱱᱟ, ᱚᱱᱟᱛᱮ ᱱᱚᱜᱼᱚᱭ ᱵᱟᱨᱦᱮ ᱠᱷᱚᱱ ᱜᱤᱧ ᱠᱮᱢᱮᱨᱟᱭᱮᱫᱟ᱾ ᱱᱤᱭᱟᱹ ᱜᱮ ᱧᱮᱞ ᱯᱮ, ᱮᱸᱰᱮ ᱠᱷᱚᱱ ᱜᱮ᱾ ᱱᱚᱸᱰᱮ ᱫᱚ ᱵᱷᱤᱛᱨᱤ ᱨᱮ ᱢᱤᱭᱩᱡᱤᱭᱟᱢ ᱛᱟᱦᱮᱸ ᱠᱟᱱᱟ, ᱟᱫᱚ ᱢᱳᱵᱟᱭᱤᱞ ᱵᱟᱠᱚ ᱟᱫᱮᱨ ᱦᱚᱪᱚᱣᱟᱜ ᱞᱮᱛᱮ ᱵᱟᱹᱧ ᱵᱮᱱᱟᱣ ᱫᱟᱲᱮᱭᱟᱫᱟ᱾ ᱟᱫᱚ ᱱᱚᱜᱼᱚᱭ ᱵᱟᱨᱦᱮ ᱠᱷᱚᱱ ᱜᱮ ᱦᱟᱱᱮ ᱚᱲᱟᱜ ᱧᱮᱞᱚᱜ ᱠᱟᱱ, ᱚᱱᱟᱜᱮ ᱢᱤᱭᱩᱡᱤᱭᱟᱢ ᱠᱟᱱᱟ ᱚᱸᱰᱮ᱾ ᱱᱚᱜᱼᱚᱭ ᱦᱟᱸᱰᱮ ᱢᱤᱭᱩᱡᱤᱭᱟᱢ ᱠᱷᱚᱱ ᱩᱰᱩᱠ ᱠᱟᱛᱮ ᱱᱤᱛᱚᱜ ᱱᱚᱸᱰᱮ ᱦᱚᱸ ᱚᱸᱰᱮ ᱯᱟᱨᱠ ᱨᱮᱞᱮ ᱦᱮᱡ ᱮᱱᱟ, ᱮᱴᱟᱜ ᱨᱮ ᱤᱱᱟᱹ ᱥᱩᱨ ᱨᱮᱜᱮ᱾ ᱟᱨ ᱤᱱᱟᱹ ᱴᱤᱠᱤᱴ ᱛᱮᱜᱮ ᱚᱠᱟᱴᱟᱜ ᱫᱚ 30 ᱴᱟᱠᱟ ᱠᱚ ᱦᱟᱛᱟᱣ ᱞᱮᱫᱟ, ᱚᱱᱟ ᱴᱤᱠᱤᱴ ᱛᱮᱜᱮ ᱦᱩᱭᱱᱟ ᱱᱚᱸᱰᱮ ᱦᱚᱸ᱾ ᱦᱟᱸᱰᱮ ᱢᱤᱭᱩᱡᱤᱭᱟᱢ ᱯᱷᱤᱥ 5 ᱴᱟᱠᱟ ᱛᱟᱦᱮᱸ ᱠᱟᱱᱟ, ᱮᱥᱤ 5 ᱴᱟᱠᱟ ᱟᱨ 20 ᱴᱟᱠᱟ ᱫᱚ ᱱᱚᱰᱮ ᱯᱟᱨᱠ ᱨᱮᱱᱟᱜ, ᱤᱱᱟᱹ ᱨᱮᱱᱟᱜ ᱠᱟᱱ ᱜᱮᱭᱟ ᱱᱤᱭᱟᱹ ᱫᱚ᱾ ᱟᱫᱚ ᱧᱮᱞ ᱦᱚᱪᱚ ᱵᱚᱱᱟ ᱱᱚᱰᱮ ᱯᱟᱨᱠ ᱪᱮᱫ ᱞᱮᱠᱟ, ᱚᱱᱟ ᱧᱮᱧᱮᱞ ᱵᱮᱫ ᱨᱮᱜᱮ ᱛᱟᱦᱮᱱ ᱛᱟᱵᱚᱱᱟ᱾ ᱱᱚᱜᱼᱚᱭ ᱯᱟᱨᱠ ᱨᱮᱞᱮ ᱵᱚᱞᱚᱭᱮᱱᱟ ᱟᱨᱦᱚᱸ ᱚᱸᱰᱮ ᱱᱚᱜᱼᱚᱭ ᱥᱤᱱᱟᱨᱤ ᱮᱱᱠᱟ, ᱚᱱᱛᱮᱱᱟᱜ ᱫᱚ ᱚᱱᱠᱟ᱾ ᱟᱨ ᱦᱟᱱᱮ ᱚᱱᱛᱮ ᱦᱟᱸᱜ ᱞᱮ ᱪᱟᱞᱟᱜᱼᱟ᱾ ᱱᱚᱣᱟ ᱱᱚᱜᱼᱚᱭ ᱤᱴᱟᱹ ᱨᱮᱱᱟᱜ ᱮᱠᱮᱱ ᱠᱚ ᱡᱩᱛ ᱟᱠᱟᱫᱟ᱾ ᱱᱚᱜᱼᱚᱭ ᱱᱟᱛᱮ ᱵᱷᱤᱛᱨᱤ ᱥᱮᱫ ᱤᱧ ᱪᱟᱞᱟᱜ ᱠᱟᱱᱟ, ᱟᱨ ᱦᱟᱸᱜ ᱤᱧ ᱦᱟᱱᱛᱮᱧ ᱟᱹᱪᱩᱨ ᱧᱚᱜ ᱞᱮᱱᱠᱷᱟᱡ ᱤᱧ ᱧᱮᱞ ᱦᱚᱪᱚ ᱵᱚᱱᱟ᱾ ᱱᱚᱣᱟ ᱫᱚ ᱥᱟᱨᱱᱟᱛᱷ ᱨᱮᱱᱟᱜ ᱯᱟᱨᱠ ᱠᱟᱱᱟ, ᱟᱨ ᱚᱸᱰᱮ ᱱᱚᱜᱼᱚᱭ ᱫᱷᱤᱨᱤ ᱨᱮᱱᱟᱜ ᱞᱟᱦᱟᱛᱮ ᱚᱠᱟ ᱫᱚ 3rd, 4th century ᱚᱠᱟ ᱠᱚᱨᱮ ᱪᱮᱫ ᱠᱚᱪᱚᱝ ᱠᱚ ᱡᱩᱛ ᱞᱮᱫᱟ ᱫᱷᱤᱨᱤ ᱨᱮ, ᱟᱹᱰᱤ ᱥᱮᱫᱟᱭ ᱨᱮ ᱮᱱᱛᱮᱫ᱾ ᱩᱱ ᱨᱮᱱᱟᱜ ᱠᱟᱱᱟ ᱱᱚᱣᱟ ᱫᱚ, ᱫᱷᱤᱨᱤ ᱨᱮᱱᱟᱜ ᱡᱤᱱᱤᱥ ᱠᱟᱱᱟ, ᱚᱸᱰᱮ ᱟᱭᱢᱟ ᱠᱚ ᱫᱚᱦᱚ ᱟᱠᱟᱫᱟ᱾ ᱚᱱᱛᱮ ᱫᱚ ᱱᱚᱜᱼᱚᱭ ᱤᱴᱟᱹ ᱨᱮᱱᱟᱜ ᱠᱚ ᱡᱩᱛ ᱟᱠᱟᱫᱟ, ᱪᱮᱫ ᱠᱟᱱᱟ ᱤᱧ ᱦᱚᱸ ᱵᱟᱹᱧ ᱵᱟᱰᱟᱭᱟ᱾ ᱱᱚᱸᱰᱮ ᱤᱱᱟᱹ ᱯᱟᱨᱠ ᱨᱮᱜᱮ, ᱥᱟᱨᱱᱟᱛᱷ ᱨᱮᱜᱮ ᱮᱸᱰᱮ ᱠᱚ ᱡᱩᱛ ᱟᱠᱟᱫᱟ, ᱚᱱᱠᱟ ᱟᱹᱰᱤ ᱪᱮᱨᱦᱟ ᱠᱚ ᱡᱩᱛ ᱟᱠᱟᱫᱟ᱾ ᱱᱚᱜᱼᱚᱭ ᱧᱮᱞᱚᱜ ᱠᱟᱱᱟ ᱮᱠᱮᱱ ᱤᱴᱟᱹ ᱨᱮᱱᱟᱜ, ᱤᱴᱟᱹ ᱠᱚ ᱜᱟᱹᱛᱷᱱᱤ ᱟᱠᱟᱫᱟ ᱱᱚᱜᱼᱚᱭ᱾ ᱟᱨ ᱚᱱᱠᱟᱛᱮ ᱟᱹᱰᱤ ᱰᱷᱮᱨ ᱦᱚᱲ ᱦᱮᱱᱟᱜ ᱠᱚᱣᱟ ᱦᱟᱱᱠᱩ᱾ ᱟᱨᱦᱚᱸ ᱚᱱᱛᱮ ᱦᱟᱸᱜ ᱤᱧ ᱪᱟᱞᱟᱜ ᱠᱟᱱᱟ, ᱦᱟᱱᱟ ᱞᱟᱦᱟ ᱥᱮᱫ ᱚᱱᱛᱮ ᱵᱚᱱ ᱧᱮᱞᱟ᱾ ᱱᱚᱜᱼᱚᱭ ᱱᱚᱸᱰᱮᱧ ᱦᱮᱡ ᱠᱟᱱᱟ, ᱱᱚᱜᱼᱚᱭ ᱤᱴᱟᱹ ᱨᱮᱱᱟᱜ ᱠᱚ ᱤᱭᱟᱹ ᱟᱠᱟᱫ, ᱚᱠᱟ ᱫᱚ ᱯᱟᱨᱠ ᱨᱮ᱾ ᱱᱚᱸᱰᱮ ᱱᱚᱜᱼᱚᱭ ᱤᱧ ᱥᱩᱨ ᱠᱷᱚᱱᱤᱧ ᱧᱮᱞ ᱮᱫᱟ᱾ ᱱᱚᱣᱟ ᱫᱚ ᱱᱚᱜᱼᱚᱭ ᱥᱟᱨᱱᱟᱛᱷ ᱨᱮᱜᱮ ᱦᱚᱸᱜᱼᱚ ᱱᱚᱣᱟ ᱡᱤᱱᱤᱥ ᱫᱚ ᱦᱮᱱᱟᱜᱼᱟ᱾ ᱱᱚᱣᱟ ᱫᱚ ᱯᱟᱹᱦᱤᱞ ᱨᱟᱡᱟ ᱠᱚ ᱡᱩᱛᱮᱫ ᱛᱟᱦᱮᱱᱟ, ᱟᱨ ᱱᱚᱣᱟ ᱫᱚ ᱱᱚᱜᱼᱚᱭ ᱟᱫᱷᱟᱨᱣᱟ ᱜᱮ ᱛᱟᱦᱮᱸᱭᱮᱱᱟ, ᱵᱟᱝ ᱠᱚ ᱠᱚᱢᱯᱞᱤᱴ ᱫᱟᱲᱮᱭᱟᱫᱟ᱾ ᱪᱮᱫ ᱠᱚ ᱡᱩᱛᱮᱫ ᱛᱟᱦᱮᱱᱟ ᱮᱱᱛᱮᱫ, ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱱᱮᱴ ᱨᱮ ᱦᱟᱸᱜ ᱪᱟᱨᱡᱽ ᱠᱟᱛᱮ ᱤᱧ ᱧᱮᱞᱟ᱾ ᱱᱚᱜᱼᱚᱭ ᱱᱚᱣᱟ ᱡᱤᱱᱤᱥ ᱵᱚᱱ ᱧᱮᱞᱮᱫ, ᱱᱚᱣᱟ ᱫᱚ ᱦᱟᱸᱜ ᱯᱟᱹᱦᱤᱞ ᱨᱟᱡᱟ ᱠᱚ ᱡᱩᱛ ᱞᱮᱫᱟ᱾ ᱱᱚᱣᱟ ᱫᱚ ᱦᱟᱸᱜ ᱚᱠᱚᱭᱴᱟᱜ ᱨᱟᱡᱟᱭ ᱡᱩᱛ ᱞᱮᱫᱟ ᱟᱨ ᱛᱤᱱᱟᱹᱜ ᱥᱮᱱᱪᱩᱨᱤ ᱨᱮ, ᱚᱱᱟ ᱦᱟᱸᱜ ᱤᱧ ᱞᱟᱹᱭ ᱟᱵᱚᱱᱟ ᱢᱩᱪᱟᱹᱫ ᱨᱮ᱾ ᱟᱨ ᱡᱮ ᱢᱩᱪᱟᱹᱫ ᱦᱟᱹᱵᱤᱡ ᱧᱮᱞ ᱨᱮᱜᱮ ᱛᱟᱦᱮᱱ ᱛᱟᱵᱚᱱ ᱯᱮ᱾ ᱱᱤᱛᱚᱜ ᱫᱚ ᱮᱱᱛᱮᱫ ᱟᱹᱰᱤ ᱡᱤᱞᱤᱧ ᱞᱟᱹᱭᱮᱫᱼᱟ ᱛᱚ, ᱚᱱᱟᱛᱮ ᱵᱟᱹᱧ ᱞᱟᱹᱭᱮᱫᱟ᱾ ᱱᱚᱜᱼᱚ ᱱᱚᱣᱟ ᱠᱚ ᱱᱚᱜᱼᱚᱭ, ᱱᱚᱣᱟ ᱫᱚ ᱱᱮᱸᱰᱮ ᱜᱮ ᱦᱮᱱᱟᱜᱼᱟ, ᱥᱟᱨᱱᱟᱛᱷ ᱨᱮᱜᱮ, ᱚᱱᱟ ᱯᱟᱨᱠ ᱨᱮᱜᱮ᱾ ᱱᱚᱜᱼᱚ ᱱᱚᱣᱟ ᱫᱚ ᱯᱟᱹᱦᱤᱞ ᱧᱮᱞ ᱯᱮ ᱪᱮᱫ ᱪᱮᱨᱦᱟ ᱦᱟᱱᱮ ᱦᱟᱱᱛᱮ ᱠᱚ ᱡᱩᱛ ᱟᱠᱟᱫᱟ, ᱱᱚᱜᱼᱚ ᱱᱚᱝᱠᱟ᱾ ᱱᱚᱜᱼᱚᱭ ᱚᱱᱟ ᱵᱮᱲᱦᱟᱭ ᱛᱮ ᱱᱚᱸᱰᱮ ᱛᱟᱞᱟ ᱨᱮᱫᱚ ᱵᱟᱠᱚ ᱵᱚᱞᱚ ᱦᱚᱪᱚᱣᱟᱜ ᱠᱟᱱᱟ᱾ ᱱᱚᱣᱟ ᱫᱚ ᱥᱟᱨᱱᱟᱛᱷ ᱨᱮᱱᱟᱜ ᱰᱤᱭᱟᱨ ᱯᱟᱨᱠ ᱠᱟᱱᱟ᱾ ᱦᱟᱱᱟ ᱚᱠᱟᱴᱟᱜ ᱮᱱᱟᱱᱤᱧ ᱩᱫᱩᱜ ᱮᱫ ᱛᱟᱦᱮᱱ, ᱱᱚᱣᱟ ᱦᱟᱱᱟ ᱚᱲᱟᱜ ᱫᱚ, ᱚᱱᱟ ᱫᱚ ᱤᱭᱟᱹ ᱠᱟᱱᱟ, ᱫᱷᱟᱢᱮᱠ ᱥᱴᱩᱯᱟ, ᱚᱱᱟ ᱫᱚ ᱚᱥᱳᱠᱟ ᱥᱚᱢᱨᱟᱴ ᱮ ᱡᱩᱛ ᱟᱠᱟᱫᱟ᱾ ᱚᱱᱟᱧ ᱧᱮᱞ ᱠᱮᱫᱟ 249 BC ᱨᱮ ᱚᱥᱳᱠᱟ᱾ ᱟᱨ ᱱᱚᱣᱟ ᱠᱚ ᱛᱤᱱᱟᱹᱜ ᱤᱧ ᱩᱫᱩᱜ ᱟᱫ ᱵᱚᱱ ᱮᱱᱟᱱᱚᱜ ᱤᱴᱟᱹ ᱛᱮᱠᱚ ᱡᱩᱛ ᱟᱠᱟᱫ, ᱚᱱᱟ ᱡᱚᱛᱚ ᱜᱮ ᱮᱱᱮ ᱚᱥᱳᱠᱟ ᱡᱩᱛᱟᱜ ᱠᱟᱱᱟ᱾ ᱥᱚᱢᱨᱟᱴ ᱮ ᱛᱟᱦᱮᱸ ᱠᱟᱱᱟ᱾ ᱱᱚᱜᱼᱚᱭ ᱚᱠᱟ ᱚᱠᱟᱛᱮ ᱟᱹᱪᱩᱨ ᱟᱹᱪᱩᱨ ᱛᱮᱞᱮ ᱦᱮᱡ ᱮᱱᱟ ᱮᱠᱫᱚᱢ ᱵᱟᱨᱟᱱᱚᱥᱤ ᱥᱮ ᱵᱟᱱᱟᱨᱚᱥ᱾ ᱦᱮᱸ, ᱵᱟᱨᱟᱱᱚᱥᱤ ᱥᱮ ᱵᱟᱱᱟᱨᱚᱥ, ᱚᱸᱰᱮ ᱞᱮ ᱦᱮᱡ ᱮᱱᱟ ᱮᱠᱫᱚᱢ ᱠᱟᱥᱤ ᱨᱮ᱾ ᱱᱚᱜᱼᱚᱭ ᱱᱤᱛᱚᱜ ᱫᱟᱠᱟ ᱞᱮ ᱡᱚᱢ ᱮᱫᱟ, ᱱᱚᱜᱼᱚᱭ ᱞᱟᱭᱤᱱ ᱠᱟᱛᱮ᱾ ᱱᱚᱜᱼᱚᱭ ᱛᱷᱟᱹᱨᱤ ᱞᱮ ᱤᱭᱟᱹ ᱠᱟᱫᱟ, ᱱᱚᱸᱰᱮ ᱞᱮ ᱟᱛᱟᱝ ᱞᱟᱹᱜᱤᱫ᱾ ᱚᱠᱟ ᱥᱮᱫ ᱛᱮ ᱫᱟᱬᱟ ᱫᱟᱬᱟ ᱛᱮ ᱱᱚᱜᱼᱚᱭ ᱫᱟᱬᱟ ᱟᱹᱪᱩᱨ ᱛᱤᱭᱟᱹᱜ ᱛᱤᱭᱟᱹᱜ ᱠᱮᱫᱟᱞᱮ, ᱚᱸᱰᱮ ᱵᱟᱨᱟᱱᱚᱥᱤ ᱞᱮ ᱦᱮᱡ ᱮᱱᱟ᱾ ᱱᱚᱝᱠᱟ ᱛᱮ ᱤᱧ ᱦᱚᱸ ᱵᱟᱹᱧ ᱵᱩᱡᱷᱟᱹᱣ ᱞᱮᱫᱟ, ᱟᱫᱚ ᱚᱱᱟᱛᱮ ᱱᱚᱜᱼᱚᱭ ᱛᱤᱭᱟᱹᱜ ᱴᱷᱤᱠ ᱠᱟᱛᱮ ᱜᱮ ᱵᱷᱤᱰᱤᱭᱳᱧ ᱡᱩᱛ ᱮᱫᱟ᱾ ᱱᱚᱸᱰᱮ ᱵᱟᱱᱟᱨᱚᱥᱤ ᱠᱟᱱ ᱚᱱᱟ ᱜᱟᱝᱜᱟ ᱜᱷᱟᱴ ᱦᱮᱱᱟᱜᱼᱟ, ᱚᱱᱮ ᱚᱱᱟ ᱨᱮᱞᱮ ᱥᱮᱴᱮᱨ ᱟᱠᱟᱱᱟ᱾ ᱟᱨ ᱚᱸᱰᱮᱧ ᱩᱫᱩᱜ ᱟᱵᱚᱱᱟ ᱪᱮᱫ ᱞᱮᱠᱟ ᱛᱤᱱᱟᱹᱜ ᱵᱷᱤᱲ, ᱚᱱᱟ ᱧᱮᱞ ᱛᱟᱵᱚᱱ ᱯᱮ ᱵᱷᱤᱰᱤᱭᱳ ᱢᱩᱪᱟᱹᱫ ᱫᱷᱟᱹᱵᱤᱡ᱾ ᱱᱚᱜᱼᱚᱭ ᱱᱚᱣᱟ ᱫᱚ ᱚᱱᱟ ᱵᱟᱨᱟᱱᱚᱥᱤ ᱨᱮᱱᱟᱜ ᱜᱟᱝᱜᱟ ᱜᱷᱟᱴ ᱠᱟᱱᱟ᱾ ᱱᱚᱸᱰᱮ ᱚᱱᱟ ᱠᱚ ᱤᱭᱟᱹ ᱚᱱᱠᱟ ᱠᱚ ᱟᱨᱛᱤᱭᱮᱫᱟ ᱱᱚᱣᱟ ᱦᱚᱸ᱾ ᱱᱚᱸᱰᱮ ᱤᱧ ᱦᱚᱸ ᱵᱟᱹᱧ ᱧᱮᱞ ᱟᱠᱟᱫ ᱛᱟᱦᱮᱱᱟ, ᱛᱮᱦᱮᱧ ᱜᱮ ᱯᱷᱟᱥᱴ ᱴᱟᱭᱤᱢ ᱤᱧ ᱦᱮᱡ ᱟᱠᱟᱱᱟ᱾ ᱥᱤᱱᱟᱨᱤ ᱱᱟᱥᱮᱭᱟᱜ ᱤᱧ ᱩᱫᱩᱜ ᱟᱵᱚᱱᱟ, ᱟᱹᱰᱤ ᱡᱤᱞᱤᱧ ᱫᱚ ᱵᱟᱝ᱾ ᱦᱚᱸ ᱠᱟᱱᱟ ᱱᱚᱸᱰᱮ ᱫᱚ, ᱟᱨ ᱦᱟᱸᱰᱮ ᱤᱭᱟᱹ ᱢᱟᱧ ᱩᱫᱩᱜ ᱟᱫ ᱵᱚᱱᱟ, ᱚᱠᱟᱨᱮ ᱟᱨᱛᱤ ᱦᱩᱭᱩᱜ ᱠᱟᱱ ᱚᱱᱟ ᱫᱚᱧ ᱩᱫᱩᱜ ᱟᱫ ᱵᱚᱱᱟ᱾ ᱚᱸᱰᱮ ᱫᱚ ᱦᱚᱸ ᱱᱚᱣᱟ ᱢᱚᱱᱫᱤᱨ ᱠᱟᱱᱟ᱾ ᱜᱟᱛᱮ ᱠᱚ, ᱱᱚᱜᱼᱚᱭ ᱚᱠᱟ ᱠᱚ ᱛᱮᱦᱮᱧ ᱞᱮ ᱫᱟᱬᱟ ᱠᱮᱫ, ᱚᱠᱟ ᱠᱚᱨᱮ, ᱚᱱᱟ ᱠᱚᱧ ᱩᱫᱩᱜ ᱟᱫ ᱵᱚᱱᱟ᱾ ᱟᱫᱚ ᱫᱟᱭᱟ, ᱱᱚᱸᱰᱮ ᱜᱮ ᱯᱟᱥᱮᱡ ᱢᱩᱪᱟᱹᱫ ᱫᱟ ᱛᱮᱦᱮᱧᱟᱜ ᱵᱷᱤᱰᱤᱭᱳ ᱫᱚ, ᱡᱮᱦᱮᱛᱩ ᱟᱹᱰᱤ ᱧᱤᱫᱟᱹᱭᱮᱱᱟ, ᱱᱚᱸᱰᱮ ᱧᱤᱫᱟᱹ ᱞᱮ ᱦᱮᱡ ᱥᱮᱴᱮᱨ ᱟᱠᱟᱱᱟ ᱱᱚᱜᱼᱚᱭ ᱱᱚᱸᱰᱮ ᱵᱟᱨᱟᱱᱚᱥᱤ ᱨᱮ᱾ ᱟᱨ ᱚᱱᱟᱛᱮ ᱱᱚᱸᱰᱮ ᱜᱤᱧ ᱢᱩᱪᱟᱹᱫ ᱫᱟ᱾ ᱟᱨ ᱚᱠᱟ ᱠᱚ ᱵᱷᱤᱰᱤᱭᱳ ᱮᱱᱛᱮ ᱚᱠᱟ ᱠᱚᱨᱮ ᱞᱮ ᱫᱟᱬᱟ ᱠᱮᱫ, ᱚᱱᱟ ᱫᱚ ᱡᱚᱛᱚᱧ ᱧᱮᱞ ᱦᱚᱪᱚ ᱠᱮᱫ ᱵᱚᱱᱟ᱾ ᱟᱫᱚ ᱢᱟ ᱥᱟᱱᱟᱢ ᱠᱚᱜᱮ ᱱᱚᱸᱰᱮ ᱜᱮ ᱧᱤᱫᱟᱹ ᱡᱚᱦᱟᱨ᱾